ᱠᱚᱨᱚ ᱪᱮᱫ ᱞᱮᱠᱟ ᱦᱳ? ᱦᱟᱹᱠᱩ ᱦᱳ? ᱮᱭ, ᱪᱮᱫ ᱞᱮᱠᱟ ᱫᱚᱨ? ᱥᱟᱥᱛᱟ ᱮᱢᱚᱜᱼᱟ ᱥᱮ ᱵᱟᱝ ᱤᱧ ᱨᱮᱱ ᱥᱟᱵᱥᱠᱨᱟᱭᱵᱟᱨ ᱠᱚ ᱞᱟᱹᱜᱤᱫ? ᱦᱮᱸ? ᱥᱟᱥᱛᱟ ᱵᱟᱝ? ᱱᱚᱰᱮ ᱦᱤᱡᱩᱜ ᱯᱮ, ᱟᱹᱰᱤ ᱥᱟᱥᱛᱟ ᱮᱢᱟ ᱯᱮᱭᱟ᱾ ᱪᱮᱫ ᱞᱮᱠᱟ ᱵᱚ ᱳᱡᱚᱱᱮᱫ ᱠᱚᱣᱟ ᱛᱮ? ᱜᱟᱛᱮ ᱠᱚ, ᱱᱚᱜᱼᱚᱭ ᱱᱤᱛ ᱫᱚ ᱱᱚᱰᱮ ᱞᱤᱴᱤᱯᱟᱲᱟ ᱨᱮ ᱢᱮᱱᱟᱜ ᱞᱤᱧᱟ, ᱞᱤᱴᱤᱯᱟᱲᱟ ᱞᱤᱧ ᱦᱮᱡ ᱟᱠᱟᱱᱟ᱾ ᱟᱨ ᱡᱟᱹᱨᱩᱲ ᱜᱮ ᱢᱮᱱᱟᱜᱼᱟ, ᱱᱩᱭᱟᱜ ᱦᱚᱸ ᱡᱟᱹᱨᱩᱲ ᱢᱮᱱᱟᱜᱼᱟ, ᱤᱧᱟᱹᱜ ᱦᱚᱸ ᱡᱟᱹᱨᱩᱲ ᱜᱮ ᱢᱮᱱᱟᱜᱼᱟ, ᱚᱱᱟ ᱤᱭᱟᱹ ᱛᱮᱞᱤᱧ ᱦᱮᱡ ᱟᱠᱟᱱᱟ᱾ ᱟᱨ ᱤᱧ ᱫᱚ ᱯᱷᱮᱭᱟᱨ ᱞᱟᱵᱷᱞᱤ ᱱᱚᱜᱼᱚ ᱱᱚᱣᱟ ᱫᱚᱠᱟᱱ ᱨᱤᱧ ᱦᱟᱛᱟᱣ ᱠᱮᱫᱟ᱾ ᱟᱨ ᱱᱩᱭ ᱫᱚ ᱵᱞᱚᱠ ᱠᱟᱹᱢᱤ ᱢᱮᱱᱟᱜ ᱛᱟᱭᱟ, ᱱᱚᱣᱟ ᱨᱮ ᱠᱟᱜᱚᱡᱽ ᱯᱚᱛᱨᱚ ᱢᱮᱱᱟᱜᱼᱟ, ᱠᱩᱪ ᱠᱟᱥᱴ ᱥᱟᱨᱴᱤᱯᱷᱤᱠᱮᱴ ᱠᱚ ᱢᱮᱱᱟᱜᱼᱟ, ᱟᱫᱚ ᱚᱱᱟ ᱥᱤᱜᱽᱱᱮᱪᱟᱨ ᱦᱩᱭᱩᱜᱼᱟ, ᱟᱫᱚ ᱚᱱᱟᱛᱮ ᱵᱞᱚᱠ ᱥᱮᱫ ᱜᱮ ᱱᱤᱛ ᱫᱚᱞᱤᱧ ᱪᱟᱞᱟᱜ ᱠᱟᱱᱟ ᱱᱟᱦᱟᱜ᱾ ᱟᱨ ᱵᱟᱱᱟᱣ ᱱᱟᱦᱟᱜ ᱛᱟᱦᱮᱱ ᱯᱮ ᱱᱟᱦᱟᱜ ᱱᱚᱣᱟ ᱪᱮᱱᱮᱞ ᱨᱮ, ᱟᱨᱦᱚᱸ ᱵᱞᱚᱠ ᱨᱮᱭᱟᱜ ᱱᱟᱡᱟᱨᱟ ᱱᱟᱦᱟᱜ ᱞᱤᱧ ᱩᱫᱩᱜ ᱟᱯᱮᱭᱟ᱾ ᱟᱨ ᱛᱮᱦᱮᱧ ᱫᱚ ᱦᱟᱹᱴᱤᱭᱟᱹ ᱠᱟᱱᱟ ᱱᱟᱦᱟᱜ, ᱪᱤᱛᱞᱚ ᱯᱷᱟᱨᱟᱢ ᱦᱟᱹᱴᱤᱭᱟᱹ, ᱚᱱᱛᱮ ᱦᱚᱸᱞᱤᱧ ᱦᱟᱹᱴᱤᱭᱟᱹ ᱧᱚᱜᱚᱜᱼᱟ ᱞᱤᱧ ᱱᱟᱦᱟᱜ᱾ ᱠᱚᱲᱟ ᱦᱚᱲ ᱢᱟᱢ ᱵᱟᱰᱟᱭ ᱜᱮ, ᱦᱟᱹᱴᱤᱭᱟᱹ ᱫᱚ ᱟᱹᱰᱤ ᱡᱟᱹᱨᱩᱲ ᱜᱮᱭᱟ ᱛᱮ᱾ ᱛᱚ ᱜᱟᱛᱮ ᱠᱚ, ᱟᱯᱮ ᱥᱟᱱᱟᱢ ᱠᱚ ᱡᱚᱦᱟᱨ, ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱮᱡ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱪᱚᱞᱚ ᱛᱚᱵᱮ ᱱᱟᱦᱟᱜ ᱴᱷᱤᱠ ᱜᱮᱭᱟ, ᱱᱚᱣᱟ ᱵᱷᱤᱰᱤᱭᱳ ᱱᱟᱦᱟᱜ ᱵᱤᱱᱟᱹ ᱥᱠᱤᱯ ᱛᱮ ᱱᱟᱦᱟᱜ ᱧᱮᱞ ᱯᱮ᱾ ᱪᱮᱱᱮᱞ ᱨᱮᱯᱮ ᱱᱟᱣᱟ ᱠᱷᱟᱡ ᱪᱮᱱᱮᱞ ᱫᱚ ᱱᱟᱦᱟᱜ ᱥᱟᱵᱥᱠᱨᱟᱭᱤᱵ ᱯᱮ, ᱴᱷᱤᱠ ᱜᱮᱭᱟ, ᱟᱨ ᱵᱷᱤᱰᱤᱭᱳ ᱯᱮ ᱠᱩᱥᱤᱭᱟᱜ ᱠᱷᱟᱡ ᱵᱷᱤᱰᱤᱭᱳ ᱱᱟᱦᱟᱜ ᱞᱟᱭᱤᱠ ᱯᱮ᱾ ᱞᱤᱧ ᱪᱟᱞᱟᱜ ᱠᱟᱱᱟ᱾ ᱱᱚᱜᱼᱚ ᱱᱚᱝᱠᱟ ᱢᱮᱱᱟᱜᱼᱟ ᱞᱤᱴᱤᱯᱟᱲᱟ ᱨᱮᱭᱟᱜ ᱱᱟᱡᱟᱨᱟ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱢᱮᱱᱟᱜᱼᱟ᱾ ᱚᱱᱟ ᱠᱚ ᱫᱚᱠᱟᱱ ᱠᱚ ᱢᱮᱱᱟᱜᱼᱟ᱾ ᱟᱨ ᱱᱚᱰᱮ ᱫᱚ ᱢᱤᱰᱤᱞ ᱥᱠᱩᱞ ᱠᱟᱱᱟ᱾ ᱵᱞᱚᱠ ᱫᱚ ᱱᱟᱦᱟᱜ ᱡᱟᱥᱴ ᱱᱚᱜᱼᱚᱭ ᱛᱤᱭᱟᱹᱜ ᱧᱚᱜ ᱠᱟᱫᱟᱞᱤᱧ᱾ ᱚᱸᱰᱮ ᱞᱮᱸᱜᱟᱛᱤ ᱱᱟᱠᱷᱟ ᱥᱮᱫ ᱟᱹᱪᱩᱨᱚᱜ ᱦᱩᱭᱩᱜᱼᱟ᱾ ᱚᱠᱟᱴᱟᱜ ᱞᱮᱸᱜᱟᱛᱤ ᱱᱟᱠᱷᱟ ᱨᱮᱞᱟᱝ ᱟᱹᱪᱩᱨᱚᱜᱼᱟ ᱥᱮ ᱦᱟᱸᱰᱮ ᱞᱟᱝ ᱟᱹᱪᱩᱨᱚᱜᱼᱟ? ᱞᱮᱸᱜᱟᱛᱤ ᱱᱟᱠᱷᱟ? ᱞᱮᱸᱜᱟᱛᱤ ᱱᱟᱠᱷᱟ᱾ ᱱᱚᱰᱮ ᱫᱚ ᱵᱞᱚᱠ ᱵᱚᱞᱚᱭᱮᱱᱟ, ᱵᱞᱚᱠ ᱦᱚᱸ ᱚᱸᱰᱮ ᱠᱚ ᱚᱞ ᱠᱟᱫᱟ ᱡᱚᱦᱟᱨ᱾ ᱛᱤᱱᱟᱹᱜ ᱪᱮᱫ ᱠᱚ ᱥᱤᱜᱽᱱᱮᱪᱟᱨ ᱦᱚᱪᱚᱭᱟ? ᱦᱮᱸ? ᱦᱮᱸ? ᱛᱚ ᱱᱚᱸᱰᱮ ᱞᱤᱧ ᱦᱮᱡ ᱥᱮᱴᱮᱨ ᱛᱤᱭᱳᱜ ᱠᱮᱫᱟᱞᱤᱧ ᱱᱚᱸᱰᱮ᱾ ᱱᱚᱣᱟᱴᱟᱜ ᱚᱲᱟᱜ ᱨᱮ ᱫᱩᱲᱩᱵᱚᱜ ᱠᱟᱱᱟ ᱠᱚᱨᱢᱪᱟᱨᱤ ᱫᱚ, ᱟᱨ ᱠᱚᱨᱢᱪᱟᱨᱤ ᱫᱚ ᱟᱵᱚ ᱦᱚᱲ ᱠᱟᱱ ᱜᱮᱭᱟ᱾ ᱟᱫᱚ ᱱᱤᱛᱚᱜ ᱞᱤᱴᱤᱯᱟᱲᱟ ᱨᱮ ᱪᱮᱫ ᱠᱚ ᱠᱟᱹᱢᱤ ᱛᱟᱦᱮᱸ ᱠᱟᱱᱟ, ᱱᱩᱭᱟᱜ ᱚᱠᱟ ᱠᱟᱹᱢᱤ ᱛᱟᱦᱮᱸ ᱠᱟᱱ ᱵᱞᱚᱠ ᱨᱮ, ᱥᱟᱨᱴᱤᱯᱷᱤᱠᱮᱴ ᱥᱤᱜᱽᱱᱮᱪᱟᱨ, ᱚᱱᱟ ᱥᱟᱨᱴᱤᱯᱷᱤᱠᱮᱴ ᱨᱮ ᱥᱤᱜᱽᱱᱮᱪᱟᱨ ᱦᱩᱭᱱᱟ᱾ ᱯᱞᱟᱥ ᱟᱨᱦᱚᱸ ᱚᱱᱞᱟᱭᱤᱱ ᱫᱚᱠᱟᱱ ᱦᱚᱸᱞᱤᱧ ᱚᱱᱞᱟᱭᱤᱱ ᱪᱟᱞᱟᱣ ᱞᱮᱱᱟ, ᱚᱸᱰᱮᱞᱤᱧ ᱚᱱᱞᱟᱭᱤᱱ ᱦᱚᱴᱚ ᱠᱟᱫᱟ᱾ ᱟᱨ ᱱᱤᱛ ᱫᱚ ᱦᱟᱹᱴᱭᱟᱹ ᱞᱤᱧ ᱪᱟᱞᱟᱜ ᱠᱟᱱᱟ, ᱫᱟᱠᱟ ᱠᱟᱡᱟᱠ ᱨᱮᱸᱜᱮᱡ ᱞᱤᱧᱟ᱾ ᱟᱫᱚ ᱱᱤᱛ ᱫᱚ ᱦᱳᱴᱮᱞ ᱢᱟᱛᱮ ᱞᱤᱧ ᱥᱟᱵ ᱠᱮᱫ, ᱦᱳᱴᱮᱞ ᱫᱚ ᱫᱟᱠᱟ ᱵᱟᱹᱞᱤᱧ ᱡᱚᱢᱟ ᱱᱤᱛ ᱫᱚ᱾ ᱱᱤᱛ ᱫᱚ ᱱᱟᱦᱟᱜ ᱞᱤᱧ ᱱᱟᱥᱛᱟᱜᱼᱟ᱾ ᱟᱨ ᱱᱤᱛ ᱫᱚ ᱱᱚᱰᱮ ᱱᱟᱥᱛᱟᱜ ᱞᱤᱧ ᱦᱮᱡ ᱠᱟᱱᱟ᱾ ᱱᱟᱥᱛᱟ ᱡᱚᱢ ᱱᱚᱜᱼᱚᱭ ᱯᱮ ᱧᱮᱞ ᱫᱟᱲᱮᱭᱟᱜᱼᱟ, 20 ᱴᱟᱠᱟ ᱠᱟᱛᱮ ᱨᱮᱭᱟᱜ ᱥᱮ ᱛᱤᱱᱟᱹᱜ ᱠᱟᱛᱮ ᱨᱮᱭᱟᱜ ᱠᱚ ᱮᱢ ᱠᱟᱜ ᱞᱤᱧᱟ᱾ ᱟᱨ ᱱᱚᱣᱟ ᱱᱟᱠᱷᱟ ᱨᱮ ᱥᱮ ᱚᱠᱟ ᱴᱷᱮᱱ ᱫᱩᱲᱩᱵᱼᱟ? ᱟᱨ ᱱᱟᱥᱛᱟ ᱵᱟᱫᱽ ᱱᱟᱦᱟᱜ ᱦᱟᱹᱴᱭᱟᱹ ᱥᱮᱫ ᱱᱟᱦᱟᱜ ᱞᱤᱧ ᱤᱫᱤ ᱯᱮᱭᱟ ᱱᱟᱦᱟᱜ, ᱦᱟᱹᱴᱭᱟᱹ ᱱᱟᱦᱟᱜ ᱞᱤᱧ ᱧᱮᱞ ᱦᱚᱪᱚ ᱯᱮᱭᱟ, ᱱᱚᱰᱮᱱᱟᱜ ᱦᱟᱹᱴᱭᱟᱹ ᱪᱮᱫ ᱞᱮᱠᱟ ᱠᱟᱱᱟ᱾ ᱞᱟᱹᱴᱩ ᱵᱟ ᱢᱮᱱᱟᱭᱟ᱾ ᱱᱟᱥᱛᱟ ᱴᱷᱤᱠ ᱜᱮᱭᱟ? ᱥᱤᱵᱤᱞ ᱠᱟᱱᱟ ᱥᱮ ᱵᱟᱝ ᱱᱟᱥᱛᱟ? ᱥᱤᱵᱤᱞ ᱜᱮᱭᱟ ᱵᱟᱝ? ᱥᱟᱣᱫᱟ ᱦᱩᱭᱱᱟ ᱥᱮ ᱟᱹᱣᱨᱤ? ᱟᱹᱣᱨᱤ᱾ ᱡᱤᱞ ᱠᱚ ᱦᱟᱛᱟᱣ ᱦᱩᱭᱩᱜᱼᱟ ᱥᱮ ᱵᱟᱝ? ᱞᱟᱹᱴᱩ᱾ ᱛᱚᱵᱮ ᱱᱚᱜᱼᱚᱭ ᱱᱤᱛᱚᱜ ᱦᱟᱹᱴᱭᱟᱹ ᱞᱤᱧ ᱦᱮᱡ ᱮᱱᱟ, ᱟᱨ ᱦᱟᱹᱴᱭᱟᱹ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ᱾ ᱡᱟᱨᱣᱟ ᱟᱹᱣᱨᱤ ᱠᱚ ᱡᱟᱨᱣᱟᱜᱼᱟ, ᱱᱤᱛᱚᱜ ᱡᱟᱨᱣᱟ ᱵᱟᱲᱟᱜ ᱠᱟᱱᱟ ᱠᱚ ᱱᱟᱦᱟᱜ᱾ ᱱᱚᱜᱼᱚ ᱱᱚᱝᱠᱟ ᱛᱮ ᱢᱮᱱᱟᱜᱼᱟ᱾ ᱱᱚᱣᱟ ᱠᱚᱨᱮ ᱫᱚ ᱢᱮᱱᱟᱜᱼᱟ ᱥᱩᱱᱩᱢ ᱠᱚ ᱟᱨ ᱠᱤᱪᱨᱤᱡ ᱥᱟᱵᱚᱱ ᱠᱚ ᱢᱮᱱᱟᱜᱼᱟ, ᱦᱮᱸᱫᱮ ᱥᱟᱵᱚᱱ ᱠᱚ, ᱛᱤ ᱥᱩᱱᱩᱢ ᱠᱚ ᱢᱮᱱᱟᱜᱼᱟ, ᱱᱟᱨᱤᱭᱮᱞ ᱥᱩᱱᱩᱢ ᱠᱚ ᱢᱮᱱᱟᱜᱼᱟ᱾ ᱛᱚᱵᱮ ᱧᱮᱞ ᱫᱟᱲᱮᱭᱟᱜᱼᱟ, ᱚᱸᱰᱮ ᱛᱷᱟᱢᱟᱠᱩᱨ ᱢᱮᱱᱟᱜᱼᱟ, ᱚᱠᱚᱭ ᱠᱚ ᱛᱷᱟᱢᱟᱠᱩᱨ ᱠᱚ ᱡᱚᱰᱩᱜ ᱠᱟᱱᱟ, ᱚᱸᱰᱮ ᱠᱚ ᱦᱤᱡᱩᱜᱼᱟ ᱛᱷᱟᱢᱟᱠᱩᱨ ᱡᱚᱢ᱾ ᱫᱟᱹᱞ ᱠᱚ ᱢᱮᱱᱟᱜᱼᱟ᱾ ᱠᱚ ᱡᱟᱨᱣᱟ, ᱱᱤᱛ ᱫᱚ ᱠᱚ ᱡᱟᱨᱣᱟ ᱵᱟᱲᱟᱜ ᱠᱟᱱᱟ, ᱱᱤᱛ ᱠᱚ ᱦᱤᱡᱩᱜᱼᱟ ᱱᱟᱦᱟᱜ ᱞᱟᱜᱽᱵᱷᱟᱜᱽ 5 ᱵᱟᱡᱮ ᱞᱮᱠᱟ ᱫᱚ ᱠᱷᱩᱵ ᱮᱠᱫᱚᱢ ᱨᱟᱴᱟᱨᱟᱴ ᱠᱚ ᱡᱟᱨᱣᱟᱜᱼᱟ᱾ ᱟᱨᱦᱚᱸ ᱱᱚᱱᱛᱮ ᱨᱮ ᱢᱤᱫᱴᱮᱡ ᱦᱟᱹᱴᱭᱟᱹ ᱢᱮᱱᱟᱜᱼᱟ, ᱚᱱᱛᱮ ᱨᱮᱫᱚ ᱦᱟᱹᱠᱩ ᱠᱚ ᱦᱟᱹᱴᱭᱟᱹᱭᱮᱫ ᱠᱚᱣᱟ᱾ ᱟᱨ ᱧᱩᱣᱟᱜ ᱠᱚ ᱢᱮᱱᱟᱜᱼᱟ, ᱰᱨᱤᱝᱠ ᱠᱚ ᱢᱮᱱᱟᱜᱼᱟ, ᱫᱟᱨᱟ ᱦᱟᱺᱰᱤ ᱠᱚ ᱧᱟᱢᱚᱜᱼᱟ, ᱯᱟᱹᱣᱨᱟᱹ ᱦᱟᱺᱰᱤ ᱠᱚ ᱱᱚᱜᱼᱚ ᱱᱚᱝᱠᱟ ᱛᱮ᱾ ᱱᱚᱸᱰᱮ ᱫᱚᱠᱚ ᱠᱟᱹᱯᱪᱤᱭᱮᱫ ᱠᱚᱣᱟ᱾ ᱱᱩᱠᱩ ᱚᱸᱰᱮ ᱠᱟᱹᱯᱪᱤ ᱵᱟᱞᱟ, ᱡᱟᱦᱟᱸᱭ ᱠᱟᱹᱯᱪᱤ ᱵᱟᱞᱟ ᱯᱮ ᱦᱤᱡᱩᱜ ᱠᱟᱱ, ᱱᱩᱭ ᱴᱷᱮᱡ ᱠᱟᱹᱯᱪᱤ ᱯᱮ᱾ ᱟᱹᱰᱤ ᱠᱷᱟᱛᱨᱟ ᱱᱩᱭ ᱠᱟᱹᱯᱪᱤ ᱯᱮ, ᱱᱩᱭ, ᱱᱩᱭ ᱟᱹᱰᱤ ᱠᱷᱟᱛᱨᱟ ᱠᱟᱹᱯᱪᱤ ᱠᱚ, ᱮᱠᱫᱚᱢ ᱥᱮᱞᱩᱱ ᱠᱚᱦᱚᱸ ᱵᱟᱝ ᱧᱮᱞᱚᱜᱼᱟ᱾ ᱦᱮᱸ᱾ ᱦᱮᱸ? ᱦᱮᱸ᱾ ᱚᱱᱛᱮ ᱞᱤᱧ ᱪᱟᱞᱟᱜ ᱠᱟᱱᱟ, ᱦᱟᱹᱠᱩ ᱦᱟᱹᱴᱭᱟᱹ ᱥᱮᱫ ᱞᱤᱧ ᱪᱟᱞᱟᱜ ᱠᱟᱱᱟ, ᱪᱮᱫ ᱞᱮᱠᱟᱱ ᱠᱚ ᱦᱟᱹᱠᱩ ᱠᱚ ᱟᱹᱜᱩ ᱵᱟᱲᱟ ᱟᱠᱟᱫ ᱠᱚᱣᱟ, ᱦᱟᱹᱠᱩ ᱞᱤᱧ ᱧᱮᱞ ᱠᱚᱣᱟ᱾ ᱟᱪᱪᱷᱟ᱾ ᱟᱨ ᱱᱩᱭ ᱱᱟᱦᱟᱜ ᱪᱮᱫ ᱱᱟᱦᱟᱜ ᱡᱚᱢ ᱦᱚᱪᱚᱭᱟ, ᱮᱥᱮ ᱫᱚ ᱱᱩᱭ ᱪᱮᱫ ᱜᱮ ᱣᱟᱫᱟ ᱞᱮᱫᱟ, ᱱᱩᱭ ᱵᱚᱞᱮ ᱢᱮᱱ ᱞᱮᱫᱟ ᱱᱟᱥᱛᱟ ᱦᱚᱪᱚ ᱢᱮᱭᱟ, ᱟᱫᱚ ᱱᱟᱥᱛᱟ ᱦᱚᱪᱚ ᱠᱤᱫᱤᱧᱟ, ᱱᱟᱥᱛᱟ ᱞᱤᱧ ᱡᱚᱢ ᱠᱮᱫᱟ᱾ ᱟᱨ ᱱᱤᱛᱚᱜ ᱱᱟᱦᱟᱜ ᱢᱤᱫᱴᱮᱡ ᱡᱤᱱᱤᱥ ᱡᱚᱢ ᱨᱮᱭᱟᱜ ᱥᱟᱨᱮᱡ ᱮᱱ ᱛᱟᱹᱞᱤᱧᱟ, ᱡᱚᱢ᱾ ᱩᱱᱠᱩ ᱦᱟᱹᱠᱩ ᱪᱮᱫ ᱞᱮᱠᱟ ᱠᱚ? ᱠᱚᱨᱚ ᱪᱮᱫ ᱞᱮᱠᱟ ᱦᱳ? ᱦᱟᱹᱠᱩ ᱦᱳ? ᱮᱭ, ᱪᱮᱫ ᱞᱮᱠᱟ ᱫᱚᱨ? ᱥᱟᱥᱛᱟ ᱮᱢᱚᱜᱼᱟ ᱥᱮ ᱵᱟᱝ ᱤᱧ ᱨᱮᱱ ᱥᱟᱵᱥᱠᱨᱟᱭᱵᱟᱨ ᱠᱚ ᱞᱟᱹᱜᱤᱫ? ᱦᱮᱸ? ᱥᱟᱥᱛᱟ ᱵᱟᱝ? ᱱᱚᱰᱮ ᱦᱤᱡᱩᱜ ᱯᱮ, ᱟᱹᱰᱤ ᱥᱟᱥᱛᱟ ᱮᱢᱟ ᱯᱮᱭᱟ᱾ ᱪᱮᱫ ᱞᱮᱠᱟ ᱵᱚ ᱳᱡᱚᱱᱮᱫ ᱠᱚᱣᱟ ᱮᱱᱛᱮᱫ? वो अलग अलग है, ये आधा किलो, ये 300। ᱱᱚᱸᱰᱮ ᱢᱮᱱᱟᱜᱼᱟ, ᱟᱨ ᱚᱱᱛᱮ ᱨᱮ ᱢᱮᱱᱟᱜ ᱠᱚᱣᱟ ᱫᱮᱥᱤ ᱵᱟᱞᱟ᱾ ᱱᱩᱠᱩ ᱢᱮᱱᱟᱜ ᱠᱚᱣᱟ ᱜᱮᱡᱮᱨ ᱦᱟᱹᱠᱩ ᱱᱚᱸᱰᱮ᱾ ᱪᱮᱫ ᱞᱮᱠᱟ ᱦᱳ? 40 ᱴᱟᱠᱟ ᱥᱚ᱾ ᱡᱤᱣᱮᱫ ᱜᱮᱭᱟᱭ᱾ ᱟᱨ ᱱᱚᱸᱰᱮ ᱟᱨᱦᱚᱸ ᱢᱮᱱᱟᱜ ᱠᱚᱣᱟ᱾ ᱟᱹᱰᱤ ᱢᱚᱡᱽ ᱦᱟᱹᱠᱩ ᱮᱠᱫᱚᱢ ᱠᱚ ᱟᱹᱜᱩᱭᱮᱫ ᱠᱚᱣᱟ᱾ ᱪᱮᱫ ᱞᱮᱠᱟ ᱫᱟ? 200 ᱴᱟᱠᱟ᱾ ᱦᱮᱸ, ᱜᱚᱡ ᱟᱹᱜᱩᱭ ᱡᱚ, ᱴᱷᱤᱠ ᱜᱮᱭᱟ, ᱜᱚᱡ ᱠᱚ ᱰᱷᱮᱨ ᱠᱚ ᱪᱟᱲᱦᱟᱜᱼᱟ᱾ ᱱᱩᱠᱩ ᱠᱚᱯᱮ ᱧᱮᱞᱮᱫ ᱠᱚ ᱠᱤᱪᱨᱤᱡ ᱦᱟᱹᱴᱤᱭᱟᱹ ᱵᱟᱞᱟ, ᱱᱩᱠᱩ ᱫᱚ ᱟᱞᱮ ᱴᱷᱮᱡ ᱨᱮᱱ ᱠᱟᱱᱟ ᱠᱚ᱾ ᱱᱩᱠᱩ ᱠᱷᱟᱹᱞᱤ ᱟᱞᱮ ᱴᱷᱮᱡ ᱨᱮᱱ ᱠᱟᱱᱟ ᱠᱚ᱾ ᱱᱩᱠᱩ ᱴᱷᱮᱡ ᱜᱮᱯᱮ ᱦᱟᱛᱟᱣᱟ ᱠᱤᱪᱨᱤᱡ ᱠᱚ᱾ ᱟᱨ ᱚᱱᱟ ᱪᱩᱲᱤ ᱫᱚᱠᱟᱱ ᱵᱟᱞᱟ ᱱᱩᱭ ᱦᱚᱸ ᱠᱟᱱᱟ ᱟᱞᱮ ᱴᱷᱮᱡ ᱨᱮᱱ᱾ ᱱᱚᱸᱰᱮ ᱯᱮ ᱦᱟᱛᱟᱣ ᱯᱮ, ᱱᱩᱭ ᱱᱚᱸᱰᱮ ᱯᱮ ᱦᱤᱡᱩᱜ ᱠᱷᱟᱡ ᱱᱩᱭ ᱴᱷᱮᱡ ᱯᱮ ᱦᱟᱛᱟᱣ ᱫᱟᱲᱮᱭᱟᱜᱼᱟ᱾ ᱩᱫ ᱠᱚ, ᱟᱹᱰᱤ ᱯᱩᱸᱰ ᱯᱩᱸᱰ ᱩᱫ᱾ ᱛᱚ ᱜᱟᱛᱮ ᱠᱚ, ᱱᱤᱛᱚᱜ ᱚᱲᱟᱜ ᱞᱤᱧ ᱛᱤᱭᱟᱹᱜ ᱴᱷᱤᱠ ᱠᱮᱫᱟ ᱟᱨ ᱞᱟᱹᱜᱤᱫ ᱞᱟᱹᱰᱩ ᱦᱚᱸᱞᱤᱧ ᱦᱟᱛᱟᱣ ᱠᱮᱫᱟ᱾ ᱟᱨ ᱚᱠᱟ ᱞᱤᱴᱤᱯᱟᱲᱟ ᱨᱮ ᱠᱟᱹᱢᱤ ᱛᱟᱦᱮᱸ ᱠᱟᱱ ᱛᱟᱹᱞᱤᱧᱟ, ᱚᱱᱟ ᱠᱟᱹᱢᱤ ᱦᱚᱸ ᱯᱩᱨᱟᱹᱣ ᱮᱱᱟ᱾ ᱟᱨ ᱱᱩᱭ ᱠᱚᱲᱟᱣᱟᱜ ᱠᱟᱹᱢᱤ ᱫᱚ ᱛᱟᱦᱮᱸ ᱠᱟᱱᱟ ᱢᱤᱫᱴᱮᱡ ᱡᱟᱹᱛᱤ ᱱᱤᱵᱟᱥᱤ ᱠᱚᱨᱢᱚᱪᱟᱨᱤ ᱴᱷᱮᱡ ᱥᱤᱜᱽᱱᱮᱪᱟᱨ, ᱚᱱᱟᱞᱤᱧ ᱥᱤᱜᱽᱱᱮᱪᱟᱨ ᱦᱚᱪᱚ ᱠᱮᱫᱟ ᱟᱨ ᱚᱱᱞᱟᱭᱤᱱ ᱦᱚᱸ ᱦᱩᱭᱮᱱ ᱛᱟᱹᱞᱤᱧᱟ, ᱡᱚᱛᱚ ᱠᱟᱹᱢᱤ ᱯᱩᱨᱟᱹᱣ ᱮᱱᱟ᱾ ᱱᱟᱥᱛᱟ ᱦᱚᱸᱞᱤᱧ ᱱᱟᱥᱛᱟᱭᱮᱱᱟ ᱟᱨ ᱦᱟᱹᱴᱤᱭᱟᱹ ᱦᱚᱸ ᱯᱟᱥᱮᱡ ᱛᱷᱚᱲᱟ ᱛᱷᱚᱲᱤ ᱞᱤᱧ ᱧᱮᱞ ᱦᱚᱪᱚ ᱠᱮᱫ ᱯᱮᱭᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ, ᱟᱨᱦᱚᱸ ᱱᱟᱦᱟᱜ ᱵᱚᱱ ᱧᱟᱯᱟᱢᱟ ᱱᱟᱦᱟᱜ ᱱᱮᱠᱥᱴ ᱵᱷᱤᱰᱤᱭᱳ ᱨᱮ᱾ ᱟᱫᱚ ᱜᱟᱛᱮ ᱠᱚ, ᱟᱯᱮ ᱴᱷᱮᱱ ᱱᱤᱭᱟᱹ ᱜᱮ ᱱᱮᱦᱚᱨ ᱢᱮᱱᱟᱜᱼᱟ, ᱟᱯᱮ ᱱᱚᱣᱟ ᱪᱮᱱᱮᱞ ᱨᱮᱯᱮ ᱱᱟᱣᱟᱭ ᱠᱷᱟᱡ ᱱᱚᱣᱟ ᱪᱮᱱᱮᱞ ᱯᱮ ᱥᱟᱵᱥᱠᱨᱟᱭᱤᱵᱟ, ᱟᱨ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱱ ᱱᱟᱦᱟᱜ ᱵᱷᱤᱰᱤᱭᱳ ᱱᱟᱦᱟᱜ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ, ᱴᱷᱤᱠ ᱜᱮᱭᱟ?